ᱥᱟᱱᱛᱟᱞᱤ NET SET WBSSC YouTube ᱯᱟᱨᱴ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱛᱮᱦᱮᱧᱟᱜ ᱜᱟᱞᱢᱟᱨᱟᱣ ᱥᱟᱛᱟᱢ ᱫᱚ ᱦᱩᱭᱩᱜ ᱠᱟᱱᱟ ᱡᱮ ᱱᱚᱰᱮ ᱧᱮᱞᱚᱜ ᱠᱟᱱᱟ ᱡᱮ ᱟᱹᱫᱤᱵᱟᱹᱥᱤ ᱥᱟᱱᱛᱟᱲ ᱵᱤᱨ ᱵᱟᱱᱴᱟ ᱠᱚᱣᱟᱜ ᱡᱟᱱᱟᱢ ᱢᱟᱦᱟ ᱟᱨ ᱜᱩᱨ ᱢᱟᱦᱟ᱾ ᱱᱮᱴ ᱥᱮᱴ ᱨᱮ ᱟᱹᱰᱤ ᱟᱭᱢᱟ ᱫᱷᱟᱣ ᱜᱮ ᱧᱮᱞ ᱠᱟᱱᱟ ᱡᱮ ᱡᱟᱱᱟᱢ ᱢᱟᱦᱟ, ᱛᱤᱥᱮ ᱡᱟᱱᱟᱢ ᱞᱮᱱᱟ ᱥᱮ ᱩᱱᱤᱭᱟᱜ ᱜᱩᱨ ᱢᱟᱦᱟ ᱤᱫᱤ ᱠᱟᱛᱮ ᱱᱚᱝᱠᱟᱱᱟᱜ ᱟᱭᱢᱟ ᱠᱚᱥᱪᱮᱱ ᱱᱮᱴ ᱥᱮᱴ ᱵᱟ ᱱᱚᱝᱠᱟᱱᱟᱜ ᱟᱭᱢᱟ ᱵᱤᱱᱤᱰ ᱠᱚᱨᱮᱫ ᱜᱮ ᱦᱮᱡ ᱟᱠᱟᱱᱟ᱾ ᱚᱱᱟ ᱞᱮᱠᱟᱛᱮ ᱛᱮᱦᱮᱧ ᱫᱚ ᱥᱟᱯᱲᱟᱣ ᱟᱠᱟᱱᱟ ᱡᱮ ᱱᱮᱴ ᱥᱮᱴ ᱥᱤᱞᱮᱵᱟᱥ ᱨᱮ ᱡᱟᱦᱟᱸᱭ ᱟᱵᱚᱨᱮᱱ ᱵᱤᱨ ᱵᱟᱱᱴᱟ ᱥᱮ ᱟᱹᱫᱤᱵᱟᱹᱥᱤ ᱢᱚᱦᱟᱯᱩᱨᱩᱥ ᱥᱮ ᱥᱚᱛᱚᱱᱛᱨᱚ ᱥᱮᱱᱟᱱᱤ ᱞᱮᱠᱟᱛᱮ ᱥᱤᱞᱮᱵᱟᱥ ᱨᱮ ᱢᱮᱱᱟᱜ ᱠᱚᱣᱟ, ᱩᱱᱠᱩ ᱥᱟᱱᱟᱢ ᱠᱚᱣᱟᱜ ᱜᱮ ᱡᱟᱱᱟᱢ ᱢᱟᱦᱟ ᱟᱨ ᱜᱩᱨ ᱢᱟᱦᱟ ᱵᱚᱱ ᱧᱮᱞᱟ᱾ ᱱᱚᱰᱮ ᱢᱮᱱᱟᱜ ᱟᱠᱟᱫᱟ, ᱚᱱᱟ ᱞᱮᱠᱟᱛᱮ ᱱᱚᱣᱟ ᱵᱷᱤᱰᱤᱭᱳ ᱛᱟᱞᱟ ᱛᱮᱵᱚᱱ ᱵᱟᱰᱟᱭᱟ᱾ ᱪᱚᱞᱚ ᱛᱚᱵᱮ, ᱯᱳᱭᱞᱳ ᱨᱮ ᱢᱮᱱᱟᱭ ᱠᱟᱫᱟᱭ ᱱᱚᱰᱮ ᱧᱩᱛᱩᱢ ᱛᱟᱠᱚ ᱟᱨ ᱡᱟᱱᱟᱢ ᱢᱟᱦᱟ ᱥᱮ ᱥᱟᱹᱦᱤᱛ ᱟᱨ ᱜᱩᱨ ᱢᱟᱦᱟ ᱥᱮ ᱥᱟᱹᱦᱤᱛ ᱥᱟᱞ᱾ ᱯᱳᱭᱞᱳ ᱨᱮ ᱢᱮᱱᱟᱭ ᱠᱟᱫᱮᱭᱟ ᱛᱤᱞᱠᱟᱹ ᱢᱟᱹᱡᱷᱤ ᱢᱩᱨᱢᱩ᱾ ᱡᱟᱱᱟᱢ ᱫᱚ ᱦᱩᱭᱩᱜ ᱠᱟᱱᱟ 11 ᱯᱷᱮᱵᱽᱨᱩᱣᱟᱨᱤ 1750 ᱥᱟᱹᱦᱤᱛ᱾ ᱟᱨ ᱚᱱᱟ ᱥᱟᱶᱛᱮ ᱪᱮᱫ ᱠᱟᱱᱟ, ᱜᱩᱨ ᱢᱟᱦᱟ ᱦᱩᱭᱩᱜ ᱠᱟᱱᱟ 1784 ᱠᱷᱚᱱ 85᱾ ᱤᱱᱟᱹ ᱛᱟᱭᱚᱢ ᱵᱚᱱ ᱧᱮᱞᱟ ᱡᱮ ᱫᱚᱥᱟᱨ ᱨᱮ ᱢᱮᱱᱟᱭᱟ ᱚᱠᱚᱭ? ᱥᱟᱢ ᱯᱟᱨᱜᱟᱱᱟ᱾ ᱥᱟᱢ ᱯᱟᱨᱜᱟᱱᱟ ᱧᱩᱛᱩᱢ ᱫᱚ ᱟᱵᱚ ᱦᱟᱲᱢᱟ ᱟᱹᱛᱩ ᱜᱟᱢᱟᱢ ᱨᱮᱵᱚᱱ ᱧᱟᱢᱟ ᱡᱮ ᱥᱟᱢ ᱯᱟᱨᱜᱟᱱᱟ᱾ ᱩᱱᱤᱭᱟᱜ ᱫᱚ ᱠᱤᱱᱛᱩ ᱡᱟᱱᱟᱢ ᱢᱟᱦᱟ ᱟᱨ ᱜᱩᱨ ᱢᱟᱦᱟ ᱫᱚ ᱵᱟᱰᱟᱭ ᱵᱟᱝ ᱧᱟᱢ ᱟᱠᱟᱱᱟ᱾ ᱤᱱᱟᱹ ᱛᱟᱭᱚᱢ ᱵᱚᱱ ᱧᱮᱞᱟ ᱡᱮ 3 ᱱᱟᱢᱵᱟᱨ ᱨᱮ ᱥᱤᱫᱩ ᱢᱩᱨᱢᱩ᱾ ᱩᱱᱤ ᱡᱟᱱᱟᱢ ᱫᱚ ᱦᱩᱭᱩᱜ ᱠᱟᱱᱟ 1825 ᱥᱟᱹᱦᱤᱛ, ᱟᱨ ᱢᱟᱦᱟ ᱫᱚ ᱠᱤᱱᱛᱩ ᱵᱟᱝ ᱧᱟᱢ ᱟᱠᱟᱱᱟ᱾ ᱟᱨ ᱜᱩᱨ ᱢᱟᱦᱟ ᱥᱮ ᱜᱩᱨ ᱥᱟᱹᱦᱤᱛ ᱫᱚ ᱦᱩᱭᱩᱜ ᱠᱟᱱᱟ 7 ᱰᱤᱥᱮᱢᱵᱚᱨ 1855 ᱥᱟᱹᱦᱤᱛ ᱨᱮ᱾ ᱤᱱᱟᱹ ᱞᱮᱠᱟᱛᱮ 4 ᱱᱟᱢᱵᱟᱨ ᱨᱮ ᱧᱮᱞᱚᱜ ᱠᱟᱱᱟ ᱠᱟᱹᱱᱩ ᱢᱩᱨᱢᱩ᱾ ᱩᱱᱤᱭᱟᱜ ᱦᱚᱸ ᱢᱟᱦᱟ ᱫᱚ ᱠᱤᱱᱛᱩ ᱵᱟᱝ ᱧᱟᱢᱚᱜ ᱠᱟᱱᱟ, ᱡᱮ ᱡᱟᱱᱟᱢ ᱥᱟᱹᱦᱤᱛ ᱫᱚ ᱦᱩᱭᱩᱜ ᱠᱟᱱᱟ 1828 ᱥᱟᱹᱦᱤᱛ ᱨᱮ᱾ ᱟᱨ ᱜᱩᱨ ᱢᱟᱦᱟ ᱫᱚ ᱦᱩᱭᱩᱜ ᱠᱟᱱᱟ 20 ᱰᱤᱥᱮᱢᱵᱚᱨ 1855 ᱥᱟᱹᱦᱤᱛ ᱨᱮ᱾ ᱱᱚᱛᱮ 5 ᱱᱚᱢᱵᱚᱨ ᱨᱮ ᱢᱮᱱᱟᱭᱟ ᱡᱮ ᱪᱟᱸᱫᱽ ᱢᱩᱨᱢᱩ᱾ ᱡᱟᱱᱟᱢ ᱥᱟᱹᱦᱤᱛ ᱫᱚ ᱦᱩᱭᱩᱜ ᱠᱟᱱᱟ 1831 ᱟᱨ ᱜᱩᱨ ᱢᱟᱦᱟ ᱫᱚ ᱵᱟᱝ ᱵᱟᱰᱟᱭ ᱧᱟᱢ ᱠᱟᱱᱟ᱾ ᱤᱱᱟᱹᱛᱮ 6 ᱱᱚᱢᱵᱚᱨ ᱨᱮ ᱦᱩᱭᱩᱜ ᱠᱟᱱᱟ ᱵᱷᱟᱭᱨᱳ ᱢᱩᱨᱢᱩ᱾ ᱡᱟᱱᱟᱢ ᱥᱟᱹᱦᱤᱛ ᱫᱚ ᱦᱩᱭᱩᱜ ᱠᱟᱱᱟ 1835 ᱟᱨ ᱜᱩᱨ ᱢᱟᱦᱟ ᱥᱮ ᱥᱟᱹᱦᱤᱛ ᱫᱚ ᱵᱟᱝ ᱵᱟᱰᱟᱭ ᱠᱟᱱᱟ᱾ ᱥᱚᱴᱷᱤᱠ ᱛᱚᱛᱛᱷᱚ ᱫᱚ ᱵᱟᱝ ᱧᱟᱢ ᱠᱟᱱᱟ, ᱠᱤᱱᱛᱩ ᱞᱟᱹᱲᱦᱟᱹᱭ ᱨᱮᱠᱤᱱ ᱛᱤᱱᱟᱹᱜ ᱥᱟᱞ ᱨᱮ ᱥᱮ ᱛᱤᱱᱟᱹᱜ ᱢᱟᱦᱟ ᱨᱮ, ᱚᱱᱟ ᱫᱚ ᱠᱤᱱᱛᱩ ᱵᱟᱝ ᱵᱟᱰᱟᱭ ᱠᱟᱱᱟ, ᱠᱤᱱᱛᱩ ᱱᱚᱣᱟ ᱞᱟᱹᱲᱦᱟᱹᱭ ᱨᱮᱠᱤᱱ ᱜᱚᱡ ᱦᱚᱪᱚᱭᱮᱱᱟ᱾ ᱤᱱᱟᱹ ᱞᱮᱠᱟᱛᱮ 7 ᱱᱟᱢᱵᱟᱨ ᱨᱮ ᱢᱮᱱᱟᱭᱟ ᱡᱮ, 7 ᱱᱟᱢᱵᱟᱨ ᱨᱮ ᱢᱮᱱᱟᱭ ᱠᱟᱫᱟᱭ ᱡᱮ ᱫᱤᱵᱟ ᱵᱟ ᱫᱤᱵᱟ ᱠᱤᱥᱩᱱ ᱢᱮᱛᱟ ᱠᱤᱱᱟ ᱢᱤᱫ ᱥᱟᱶᱛᱮ, ᱫᱤᱵᱟ ᱠᱤᱥᱩᱱ, ᱠᱤᱱᱛᱩ ᱫᱤᱵᱟ ᱢᱤᱫ ᱦᱚᱲ ᱟᱨ ᱠᱤᱥᱩᱱ ᱢᱩᱨᱢᱩ ᱵᱟᱨᱭᱟ ᱵᱟᱨ ᱨᱚᱠᱚᱢ ᱯᱟᱹᱨᱤᱥ ᱨᱮᱱ ᱦᱚᱲ ᱠᱟᱱᱟ ᱠᱤᱱ᱾ ᱫᱤᱵᱟ ᱥᱚᱨᱮᱱ, ᱩᱱᱤ ᱫᱚ ᱦᱩᱭᱩᱜ ᱠᱟᱱᱟ, ᱡᱟᱱᱟᱢ ᱥᱟᱹᱦᱤᱛ ᱫᱚ ᱦᱩᱭᱩᱜ ᱠᱟᱱᱟ 1820 ᱥᱟᱹᱦᱤᱛ ᱨᱮ, ᱜᱩᱨ ᱢᱟᱦᱟ ᱵᱟᱝ ᱵᱟᱰᱟᱭ ᱠᱟᱱᱟ᱾ ᱠᱤᱥᱩᱱ ᱢᱩᱨᱢᱩ 1822 ᱥᱟᱹᱦᱤᱛ ᱨᱮ ᱡᱟᱱᱟᱢ, ᱢᱟᱦᱟ ᱫᱚ ᱵᱟᱰᱟᱭ ᱵᱟᱹᱱᱩᱜ ᱠᱟᱫᱟ, ᱟᱨ ᱜᱩᱨ ᱢᱟᱦᱟ ᱟᱨ ᱜᱩᱨ ᱥᱟᱹᱦᱤᱛ ᱫᱚ ᱵᱟᱰᱟᱭ ᱵᱟᱹᱱᱩᱜᱼᱟ ᱟᱯᱟᱛᱚᱛᱚ᱾ ᱤᱱᱟᱹ ᱛᱟᱭᱚᱢ ᱦᱩᱭᱩᱜ ᱠᱟᱱᱟ ᱵᱩᱫᱷᱩ ᱵᱷᱚᱜᱚᱛ, 17 ᱯᱷᱮᱵᱽᱨᱩᱣᱟᱨᱤ 1792 ᱥᱟᱹᱦᱤᱛ ᱨᱮ, ᱟᱨ ᱜᱩᱨ ᱢᱟᱦᱟ ᱫᱚ ᱦᱩᱭᱩᱜ ᱠᱟᱱᱟ 13 ᱯᱷᱮᱵᱽᱨᱩᱣᱟᱨᱤ, ᱥᱟᱹᱦᱤᱛ ᱫᱚ ᱦᱩᱭᱩᱜ ᱠᱟᱱᱟ 1832 ᱥᱟᱹᱦᱤᱛ᱾ ᱤᱱᱟᱹ ᱛᱟᱭᱚᱢ ᱵᱚᱱ ᱧᱮᱞᱟ ᱡᱮ ᱤᱱᱟᱹ ᱛᱟᱭᱚᱢ ᱢᱮᱱᱟᱭᱟᱭ ᱡᱮ ᱛᱮᱞᱮᱝᱜᱟ ᱠᱷᱟᱲᱤᱭᱟ, ᱠᱷᱟᱲᱤᱭᱟ ᱯᱨᱚᱡᱟᱛᱤ ᱨᱮᱱ, 9 ᱯᱷᱮᱵᱽᱨᱩᱣᱟᱨᱤ 1806 ᱥᱟᱹᱦᱤᱛ ᱨᱮ ᱡᱟᱱᱟᱢ ᱥᱟᱹᱦᱤᱛ ᱟᱨ ᱢᱟᱦᱟ ᱫᱚ ᱦᱩᱭᱩᱜ ᱠᱟᱱᱟ 9 ᱯᱷᱮᱵᱽᱨᱩᱣᱟᱨᱤ᱾ ᱜᱩᱨ ᱢᱟᱹᱦᱤᱛ ᱫᱚ ᱦᱩᱭᱩᱜ ᱠᱟᱱᱟ, ᱜᱩᱨ ᱢᱟᱦᱟ ᱫᱚ 23ᱥᱮ ᱮᱯᱨᱤᱞ ᱟᱨ ᱥᱟᱹᱦᱤᱛ ᱫᱚ ᱦᱩᱭᱩᱜ ᱠᱟᱱᱟ 1880 ᱥᱟᱹᱦᱤᱛ᱾ ᱤᱱᱟᱹ ᱛᱟᱭᱚᱢ ᱵᱚᱱ ᱧᱮᱞᱮᱭᱟ ᱡᱮ ᱵᱤᱨᱥᱟ ᱢᱩᱱᱰᱟ, ᱩᱱᱤᱭᱟᱜ ᱡᱟᱱᱟᱢ ᱫᱚ ᱦᱩᱭᱩᱜ ᱠᱟᱱᱟ 15ᱭ ᱱᱚᱵᱷᱮᱢᱵᱚᱨ 1875 ᱥᱟᱹᱦᱤᱛ᱾ ᱟᱨ ᱜᱩᱨ ᱢᱟᱦᱟ ᱦᱩᱭᱩᱜ ᱠᱟᱱᱟ 9 ᱡᱩᱱ 1900 ᱥᱟᱹᱦᱤᱛ ᱨᱮ ᱜᱩᱨ ᱟᱠᱟᱱᱟᱭ᱾ ᱡᱮ ᱱᱚᱜᱼᱚᱭ ᱱᱚᱝᱠᱟ ᱡᱮ ᱱᱚᱣᱟ ᱵᱷᱤᱰᱤᱭᱳ ᱛᱟᱞᱟ ᱛᱮᱵᱚᱱ ᱵᱟᱰᱟᱭ ᱮᱫᱟ ᱡᱮ ᱟᱹᱫᱤᱵᱟᱹᱥᱤ ᱥᱟᱱᱛᱟᱲ ᱵᱤᱨ ᱵᱟᱱᱴᱟ ᱠᱚᱣᱟᱜ ᱡᱟᱱᱟᱢ ᱢᱟᱦᱟ ᱟᱨ ᱜᱩᱨ ᱢᱟᱦᱟ᱾ ᱱᱚᱰᱮ ᱡᱟᱦᱟᱸ ᱠᱚ ᱵᱤᱨ ᱵᱟᱱᱴᱟ ᱠᱚᱣᱟᱜ ᱜᱩᱨ ᱢᱟᱦᱟ ᱠᱚ ᱵᱟᱝ ᱧᱟᱢ ᱟᱠᱟᱱᱟ, ᱩᱱᱠᱩ ᱛᱟᱭᱚᱢ ᱫᱟᱨᱟᱢ ᱵᱷᱤᱰᱤᱭᱳ ᱨᱮ ᱯᱟᱸᱡᱟ ᱠᱟᱛᱮᱫ ᱚᱱᱟ ᱵᱟᱰᱟᱭ ᱦᱚᱪᱚ ᱯᱮ ᱦᱩᱭᱩᱜᱼᱟ, ᱚᱱᱟ ᱢᱤᱫᱴᱟᱝ ᱵᱷᱤᱰᱤᱭᱳ ᱛᱟᱞᱟᱛᱮ᱾